ᱵᱟᱹᱵᱩ, ᱪᱤᱞᱤ ᱧᱩᱛᱩᱢ ᱟᱢᱟᱜ? ᱠᱷᱮᱞᱟᱨᱟᱢ ᱦᱮᱢᱵᱨᱚᱢ᱾ ᱟᱹᱛᱩ ᱫᱚ ᱚᱠᱟᱨᱮ? ᱱᱟᱜᱽᱵᱷᱚᱨ ᱨᱟᱠᱟᱥᱟᱹᱭ, ᱵᱷᱩᱴᱠᱟᱹᱵᱟᱹᱫᱤ ᱥᱩᱨ᱾ ᱵᱷᱩᱴᱠᱟᱹᱵᱟᱹᱫᱤ ᱥᱩᱨ, ᱦᱮᱸ? ᱦᱮᱸ᱾ ᱤᱧᱮᱢ ᱴᱷᱤᱠᱟᱹ ᱟᱠᱟᱫᱤᱧᱟ? ᱦᱳᱭ᱾ ᱪᱤᱞᱤ ᱧᱩᱛᱩᱢ ᱤᱧᱟᱹᱜ? ᱥᱩᱱᱫᱚᱨ ᱢᱳᱦᱚᱱ ᱦᱮᱢᱵᱨᱚᱢ᱾ ᱥᱩᱱᱫᱚᱨ ᱢᱳᱦᱚᱱ ᱦᱮᱢᱵᱨᱚᱢ, ᱦᱮᱸ ᱪᱮ? ᱦᱮᱸ᱾ ᱚ, ᱴᱷᱤᱠ ᱜᱮᱭᱟ᱾ ᱟᱫᱚ ᱛᱮᱦᱮᱧ ᱤᱧ ᱴᱷᱮᱱᱮᱢ ᱦᱮᱡ ᱟᱠᱟᱱ ᱫᱚ ᱪᱮᱫ ᱞᱟᱹᱜᱤᱫ ᱮᱢ ᱦᱮᱡ ᱟᱠᱟᱱᱟ? ᱟᱭᱳ ᱨᱩᱣᱟᱹᱜ ᱠᱟᱱᱟᱭ ᱛᱚ, ᱠᱤᱰᱱᱤ ᱵᱮᱢᱟᱨ ᱠᱷᱟᱹᱛᱤᱨ ᱛᱮ ᱱᱚᱰᱮ ᱠᱷᱚᱱᱟᱜ ᱨᱟᱱ ᱤᱫᱤᱧ ᱦᱮᱡ ᱟᱠᱟᱱᱟ᱾ ᱨᱟᱱ ᱤᱫᱤᱢ ᱦᱮᱡ ᱟᱠᱟᱱᱟ? ᱦᱳᱭ᱾ ᱛᱮᱦᱮᱧ ᱥᱟᱞᱟᱜ ᱛᱤᱱᱟᱹᱜ ᱫᱷᱟᱣ ᱮᱢ ᱤᱫᱤᱭᱟᱭ ᱠᱟᱱᱟ? ᱱᱚᱣᱟ ᱥᱟᱞᱟᱜ ᱯᱮ ᱡᱟᱠᱷᱟ ᱱᱟᱜ ᱛᱮᱦᱮᱧ ᱥᱟᱞᱟᱜ ᱫᱚ᱾ ᱯᱮ ᱡᱟᱠᱷᱟᱢ ᱤᱫᱤᱭᱟᱭ ᱠᱟᱱᱟ, ᱦᱮᱸ ᱪᱮ? ᱦᱮᱸ᱾ ᱟᱪᱪᱷᱟ, ᱢᱟᱲᱟᱝ ᱢᱟ ᱛᱟᱭ ᱛᱟᱦᱮᱸ ᱠᱟᱱᱟ 3.26 ᱯᱟᱠᱷᱟ ᱯᱟᱠᱷᱤ ᱠᱨᱤᱴᱤᱱᱟᱭᱤᱱ ᱛᱟᱭ᱾ ᱦᱳᱭ᱾ ᱟᱨ ᱱᱤᱛᱚᱜ ᱛᱤᱱᱟᱹᱜ ᱢᱮᱱᱟᱜᱼᱟ ᱢᱟᱥᱮ ᱧᱮᱞ ᱢᱮ? ᱱᱤᱛᱚᱜ ᱫᱚ ᱢᱮᱱᱟᱜᱼᱟ 1.3 ᱢᱮᱱᱟᱜᱼᱟ᱾ 1.3, ᱢᱟᱱᱮ ᱱᱚᱨᱢᱟᱞ ᱡᱳᱱ ᱛᱮ ᱦᱮᱡ ᱟᱠᱟᱱᱟ, ᱦᱮᱸ ᱪᱮ? ᱦᱳᱭ, ᱦᱳᱭ᱾ ᱱᱚᱨᱢᱟᱞ ᱡᱳᱱ ᱛᱮ ᱦᱮᱡ ᱟᱠᱟᱱᱟ, ᱢᱟᱱᱮ ᱱᱤᱛᱚᱜ ᱫᱚ ᱱᱟᱦᱟᱜ ᱮ ᱵᱮᱥᱚᱜ ᱥᱤᱢᱟᱹᱭ ᱞᱮᱵᱮᱫ ᱠᱮᱜᱼᱟ, ᱦᱮᱸ ᱪᱮ? ᱦᱮᱸ, ᱯᱩᱨᱟᱹ ᱵᱮᱥ ᱮᱱᱟ᱾ ᱪᱮᱫ ᱞᱮᱠᱟᱭ ᱵᱩᱡᱷᱟᱹᱣᱮᱫᱼᱟ ᱱᱤᱛᱚᱜ? ᱱᱤᱛᱚᱜ ᱢᱟ ᱵᱮᱥ, ᱢᱟᱲᱟᱝ ᱡᱟᱦᱟᱸ ᱞᱮᱠᱟᱭ ᱵᱩᱡᱷᱟᱹᱣᱮᱫ ᱛᱟᱦᱮᱸᱫ, ᱚᱱᱠᱟ ᱵᱮᱥ ᱜᱮ ᱵᱩᱡᱷᱟᱹᱣᱮᱫᱼᱟ ᱱᱤᱛᱚᱜ ᱫᱚ᱾ ᱚᱱᱠᱟ ᱜᱮ? ᱨᱩᱣᱟᱹᱜ ᱢᱟᱲᱟᱝ ᱨᱮ᱾ ᱟᱪᱪᱷᱟ, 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 ᱯᱩᱨᱟᱹ ᱵᱮᱥ ᱜᱮ, ᱦᱮᱸ ᱪᱮ? ᱯᱩᱨᱟᱹ ᱵᱮᱥ ᱜᱮ᱾ ᱚ, ᱴᱷᱤᱠ᱾ ᱟᱫᱚ ᱮᱱᱛᱮ ᱨᱮᱦᱚᱸ ᱜᱮ ᱡᱤᱞ ᱠᱚ ᱡᱮᱢᱚᱱ ᱠᱚ ᱡᱟᱦᱟᱸ ᱡᱟᱦᱟᱸ ᱵᱟᱨᱚᱱᱤᱧ ᱢᱮᱱ ᱞᱮᱜᱼᱟ, ᱚᱱᱟ ᱠᱚ ᱵᱟᱨᱚᱱ ᱠᱟᱜ ᱢᱮ ᱵᱮᱥ ᱠᱚ, ᱦᱮᱸ ᱪᱮ? ᱦᱳᱭ, ᱚᱱᱟ ᱠᱚᱫᱚ ᱪᱮᱫ ᱦᱚᱸ ᱵᱟᱭ ᱡᱚᱢᱮᱜᱼᱟ᱾ ᱦᱳᱭ, ᱦᱳᱭ, ᱦᱳᱭ᱾ ᱦᱳᱭ᱾ ᱟᱪᱪᱷᱟ, ᱟᱨ ᱢᱤᱫᱴᱟᱝ ᱠᱟᱛᱷᱟ, ᱤᱧ ᱟᱢ ᱴᱷᱮᱱ ᱠᱷᱚᱱᱟᱜ ᱵᱟᱲᱟᱭ ᱥᱟᱱᱟᱧ ᱠᱟᱱᱟ᱾ ᱦᱮᱸ᱾ ᱢᱟᱱᱮ ᱟᱭᱳᱭ ᱵᱮᱥ ᱮᱱᱟ, ᱢᱟᱱᱮ ᱟᱢᱟᱜ ᱥᱟᱶᱛᱮ ᱟᱯᱮ ᱚᱲᱟᱜ ᱦᱚᱲᱟᱜ ᱢᱚᱱᱮ ᱪᱮᱫ ᱮ ᱢᱮᱱᱟ? ᱟᱹᱰᱤ ᱠᱩᱥᱤ ᱠᱚ ᱵᱩᱡᱷᱟᱹᱣᱮᱜᱼᱟ, ᱦᱟᱦᱟᱲᱟ ᱜᱮ, ᱩᱱᱟᱹᱜ ᱞᱚᱜᱚᱱᱮ ᱵᱮᱥ ᱮᱱᱟ, ᱢᱮᱱᱮᱫ ᱟᱠᱚ ᱩᱱᱟᱹᱜ ᱠᱚᱢ ᱫᱤᱱ ᱨᱮ ᱞᱚᱜᱚᱱᱮ ᱵᱮᱥ ᱮᱱᱟ, ᱚᱱᱟ ᱜᱮ ᱦᱟᱦᱟᱲᱟ ᱵᱩᱡᱷᱟᱹᱜ ᱠᱟᱱᱟ᱾ ᱦᱚᱸ, ᱴᱷᱤᱠ᱾ ᱟᱫᱚ ᱱᱚᱰᱮ ᱤᱧᱟᱹᱜ ᱢᱮᱱ ᱫᱚ ᱱᱚᱣᱟ ᱠᱚᱫᱚ ᱦᱟᱸᱜ ᱱᱚᱣᱟ ᱪᱟᱸᱫᱚ ᱵᱚᱸᱜᱟ ᱛᱷᱩᱢ ᱜᱮ, ᱜᱩᱨᱩ ᱜᱚᱢᱠᱮ ᱠᱚᱣᱟᱜ ᱛᱷᱩᱢ ᱜᱮ, ᱟᱫᱚ ᱩᱱᱠᱩᱣᱟᱜ ᱛᱷᱩᱢ ᱛᱮᱜᱮ ᱡᱟᱦᱟᱸ ᱨᱟᱱ ᱠᱚ ᱡᱚᱢᱮᱜᱼᱟ, ᱡᱟᱦᱳ ᱱᱚᱣᱟ ᱨᱟᱱ ᱛᱮᱠᱚ ᱵᱮᱥᱚᱜ ᱠᱟᱱᱟ, ᱚᱱᱟᱜᱮ ᱢᱟᱨᱟᱝ ᱠᱟᱛᱷᱟ᱾ ᱦᱳᱭ᱾ ᱟᱨ ᱛᱮᱦᱮᱧ ᱫᱚ ᱦᱟᱸᱜ ᱱᱤᱱᱟᱹ ᱨᱟᱱ ᱠᱚᱢ ᱤᱫᱤᱭᱟ᱾ ᱦᱳᱭ᱾ ᱦᱮᱸ ᱪᱮ? ᱦᱮᱸ᱾ ᱛᱮᱦᱮᱧ ᱫᱚ ᱱᱤᱱᱟᱹ ᱨᱟᱱ ᱠᱚᱢ ᱤᱫᱤᱭᱟ, ᱱᱤᱱᱟᱹ ᱠᱚᱛᱮ ᱜᱮ ᱦᱟᱸᱜ᱾ ᱟᱨ ᱢᱟᱲᱟᱝ ᱦᱚᱸ ᱡᱚᱢ ᱞᱮᱫ ᱱᱤᱭᱟᱹ ᱜᱮ, ᱟᱨ ᱢᱤᱫᱴᱟᱝ, ᱦᱳᱭ᱾ ᱟᱨ ᱢᱤᱫᱴᱟᱝ ᱮ ᱡᱚᱢ ᱞᱮᱫ ᱛᱟᱦᱮᱸ, ᱚᱱᱟ ᱛᱮᱦᱮᱧ ᱚᱱᱟ ᱢᱟ ᱵᱮᱥ ᱧᱚᱜ ᱮᱱᱟ ᱥᱮ, ᱮᱱᱠᱷᱟᱱ ᱚᱱᱟ ᱫᱚ ᱵᱟᱹᱧ ᱮᱢᱟᱢ ᱠᱟᱱᱟ, ᱦᱮᱸ ᱪᱮ? ᱦᱳᱭ, ᱦᱳᱭ᱾ ᱦᱳᱭ᱾ ᱴᱷᱤᱠᱚᱜ ᱢᱟ, ᱨᱟᱱ ᱫᱚ ᱵᱟᱭ ᱥᱤᱵᱤᱞᱟ, ᱟᱨ ᱯᱩᱭᱥᱟᱹ ᱯᱚᱛᱨᱚ ᱦᱚᱸ ᱠᱷᱚᱨᱪᱟ ᱢᱟ ᱠᱷᱚᱨᱪᱚᱜ ᱜᱮᱭᱟ, ᱮᱱᱠᱷᱟᱱ ᱡᱤᱵᱚᱱ ᱧᱟᱢ ᱨᱩᱣᱟᱹᱲᱚᱜᱼᱟ᱾ ᱦᱳᱭ, ᱚᱱᱟ ᱜᱮ ᱢᱟᱨᱟᱝ ᱠᱟᱛᱷᱟ, ᱯᱩᱭᱥᱟᱹ ᱴᱟᱠᱟ ᱢᱟ ᱫᱤᱱ ᱜᱮ ᱨᱳᱡᱽᱜᱟᱨᱚᱜᱼᱟ, ᱢᱮᱱ ᱵᱟᱥ, ᱞᱮᱠᱷᱟᱱ᱾ ᱵᱟᱥ, ᱡᱤᱵᱚᱱ ᱴᱷᱤᱠ ᱛᱟᱦᱮᱱ ᱠᱷᱟᱱ᱾ ᱡᱤᱵᱚᱱ ᱴᱷᱤᱠ ᱛᱟᱦᱮᱱ ᱠᱷᱟᱱ, ᱡᱤᱵᱚᱱ ᱜᱮ ᱴᱷᱤᱠ ᱵᱟᱭ ᱛᱟᱦᱮᱱ ᱠᱷᱟᱱ, ᱯᱩᱭᱥᱟᱹ ᱴᱟᱠᱟ ᱦᱚᱸ ᱫᱚᱦᱚ ᱠᱟᱛᱮᱢ ᱪᱤᱠᱟᱹᱭᱟ? ᱦᱳᱭ, ᱦᱳᱭ᱾ ᱛᱚ ᱛᱮᱦᱮᱧ ᱟᱹᱰᱤ ᱥᱟᱹᱜᱩᱱ ᱟᱨ ᱨᱟᱹᱥᱠᱟᱹᱧ ᱵᱩᱡᱷᱟᱹᱣ ᱠᱮᱜᱼᱟ᱾ ᱱᱤᱭᱟᱹ ᱪᱟᱸᱫᱚ ᱫᱚ ᱱᱟᱦᱟᱜ, ᱱᱤᱭᱟᱹ ᱪᱟᱸᱫᱚ ᱢᱟ ᱢᱤᱫ ᱪᱟᱸᱫᱚ ᱢᱟ ᱟᱹᱣᱨᱤ ᱯᱩᱨᱟᱹᱜᱼᱟ, ᱢᱟᱲᱟᱝ ᱢᱟᱠᱚ, ᱦᱳᱭ᱾ ᱢᱟᱲᱟᱝ ᱠᱚ ᱵᱮᱥ ᱞᱮᱱᱟ, ᱤᱱᱟᱹ 27 ᱡᱚᱱ ᱯᱟᱠᱷᱟ ᱯᱟᱠᱷᱤ᱾ ᱦᱚᱸ᱾ ᱢᱟᱲᱟᱝ ᱪᱟᱸᱫᱚ, ᱱᱤᱭᱟᱹ ᱫᱷᱟᱣ ᱱᱚᱜᱼᱚᱭ ᱟᱹᱣᱨᱤ ᱯᱩᱨᱟᱹᱜᱼᱟ᱾ ᱱᱚᱜᱼᱚᱭ ᱱᱟᱦᱟᱜ 20 ᱫᱤᱱ ᱜᱮ ᱦᱩᱭᱩᱜ ᱠᱟᱱᱟ᱾ 20 ᱫᱤᱱ ᱵᱷᱤᱛᱨᱤ ᱨᱮ ᱱᱟᱦᱟᱜ ᱱᱚᱜᱼᱚᱭ ᱟᱯᱮᱭᱤᱡ ᱟᱭᱳ ᱥᱟᱞᱟᱜ, ᱦᱳᱭ᱾ ᱟᱯᱮᱭᱤᱡ ᱟᱭᱳ ᱥᱟᱞᱟᱜ ᱱᱟᱦᱟᱜ ᱱᱚᱜᱼᱚᱭ 22 ᱡᱚᱱ ᱜᱟᱱ ᱠᱚ ᱯᱩᱨᱟᱹᱜ ᱠᱟᱱᱟ ᱵᱮᱥᱚᱜ᱾ ᱦᱮᱸ᱾ ᱚ, ᱱᱟᱯᱟᱭ ᱠᱟᱛᱷᱟ ᱜᱮ᱾ ᱱᱟᱯᱟᱭ ᱠᱟᱛᱷᱟ᱾ ᱟᱨ ᱴᱷᱤᱠ ᱜᱮᱭᱟ, ᱟᱫᱚ ᱢᱟ ᱱᱚᱰᱮᱢ ᱦᱮᱡ ᱞᱮᱱᱟ, ᱚᱱᱟ ᱞᱟᱹᱜᱤᱫ ᱛᱮ ᱟᱹᱰᱤ ᱥᱟᱨᱦᱟᱣ᱾ ᱦᱮᱸ᱾ ᱟᱨ ᱟᱢ ᱫᱤᱥᱚᱢ ᱦᱚᱲ ᱪᱮᱫ ᱮᱢ ᱢᱮᱛᱟ ᱠᱚᱣᱟ, ᱢᱟᱥᱮ ᱞᱟᱹᱭ ᱢᱮ? ᱡᱟᱦᱟᱸᱭ ᱠᱚ ᱨᱩᱣᱟᱹᱜ ᱠᱟᱱᱟ, ᱩᱱᱠᱩ ᱪᱮᱫ ᱮᱢ ᱢᱮᱛᱟ ᱠᱚᱣᱟ? ᱡᱟᱦᱟᱸᱭ ᱠᱚ ᱨᱩᱣᱟᱹᱜ ᱠᱟᱱᱟ, ᱩᱱᱠᱩᱧ ᱢᱮᱛᱟ ᱠᱚᱣᱟ ᱫᱚ ᱚᱸᱰᱮ ᱱᱚᱣᱟ ᱵᱮᱢᱟᱨ ᱵᱟᱠᱷᱨᱟ ᱫᱚ ᱵᱮᱥᱮ ᱵᱟᱲᱟᱭᱟ, ᱚᱸᱰᱮ ᱵᱮᱥᱮ ᱮᱢᱚᱜ ᱠᱟᱱᱟ᱾ ᱦᱳᱭ, ᱢᱟᱱᱮ ᱠᱚᱢ ᱫᱤᱱ ᱨᱮ ᱵᱮᱥᱚᱜ ᱠᱟᱱᱟ᱾ ᱠᱚᱢ ᱫᱤᱱ ᱨᱮ ᱵᱮᱥᱚᱜ ᱠᱟᱱᱟ ᱠᱚ᱾ ᱦᱳᱭ, ᱚᱱᱟ ᱴᱷᱤᱠ ᱠᱟᱛᱷᱟ, ᱱᱟᱯᱟᱭ ᱜᱮ᱾ ᱟᱨ ᱡᱮᱢᱚᱱ ᱡᱟᱦᱟᱸ ᱫᱚᱥᱟᱛᱮ ᱨᱩᱣᱟᱹᱜ ᱠᱟᱱ ᱛᱟᱦᱮᱸᱫ ᱯᱮᱥᱮᱱᱴ ᱛᱟᱵᱚᱱ, ᱟᱭᱳ ᱛᱟᱵᱚᱱ, ᱦᱳᱭ᱾ ᱢᱟᱱᱮ ᱚᱱᱠᱟ ᱥᱤᱛᱩᱝ ᱨᱮ ᱟᱞᱚᱭ ᱛᱟᱦᱮᱱ ᱢᱟ᱾ ᱦᱮᱸ, ᱥᱤᱛᱩᱝ ᱨᱮ ᱟᱞᱚᱭ, 6 ᱪᱟᱸᱫᱚ ᱥᱤᱛᱩᱝ ᱨᱮ ᱟᱞᱚᱭ ᱛᱟᱦᱮᱱ ᱢᱟ᱾ ᱦᱳᱭ᱾ ᱟᱨ 3 ᱪᱟᱸᱫᱚ ᱫᱚ ᱵᱮᱥ ᱠᱚᱡ ᱮ ᱵᱟᱨᱚᱱ ᱢᱟ᱾ ᱦᱮᱸ᱾ ᱟᱨ 3 ᱪᱟᱸᱫᱚ ᱫᱚ ᱟᱫᱷᱟᱭ ᱵᱟᱨᱚᱱ ᱢᱟ ᱱᱟᱦᱟᱜ᱾ ᱪᱮᱫ ᱪᱮᱫ ᱠᱚ ᱵᱟᱨᱚᱱᱟᱧ ᱞᱟᱹᱭ ᱟᱯᱮᱭᱟ ᱱᱟᱦᱟᱜ, ᱦᱮᱸ ᱪᱮ? ᱦᱳᱭ, ᱦᱳᱭ᱾ ᱴᱷᱤᱠ, ᱤᱱᱟᱹᱜ ᱛᱟᱦᱮᱱ ᱠᱷᱟᱱ ᱜᱮ ᱡᱚᱛᱚ ᱫᱤᱱ ᱞᱟᱹᱜᱤᱫ ᱴᱷᱤᱠᱚᱜᱼᱟ, ᱱᱟᱯᱟᱭ ᱨᱮ᱾ ᱦᱳᱭ᱾ ᱟᱫᱚ ᱚᱱᱟ ᱪᱤᱠᱟᱹ ᱤᱧ ᱦᱚᱸ ᱫᱤᱥᱚᱢ ᱦᱚᱲ ᱠᱚ ᱚᱱᱟᱜᱤᱧ ᱱᱮᱦᱚᱨᱮᱫ ᱠᱚᱣᱟ, ᱦᱟᱹᱭᱩ ᱦᱟᱹᱭᱩ ᱛᱮ ᱟᱞᱚᱵᱚᱱ ᱜᱩᱡᱩᱜ ᱢᱟ, ᱟᱨ ᱦᱟᱨᱠᱮᱛ ᱠᱚᱥᱴᱚ ᱛᱮ ᱟᱞᱚᱵᱚᱱ ᱜᱩᱡᱩᱜ ᱢᱟ᱾ ᱢᱮᱰᱤᱠᱮᱞ ᱫᱟᱹᱲ ᱫᱟᱹᱲ ᱛᱮ ᱟᱵᱚᱣᱟᱜ ᱯᱩᱭᱥᱟᱹ ᱴᱟᱠᱟ ᱟᱞᱚᱵᱚᱱ ᱟᱨᱵᱟ ᱠᱷᱟᱨᱵᱟᱭ ᱢᱟ᱾ ᱦᱚᱸ, ᱢᱮᱰᱤᱠᱮᱞ ᱨᱮᱦᱚᱸ ᱵᱮᱵᱮᱥ ᱠᱟᱱ ᱜᱮᱭᱟ, ᱵᱟᱝ ᱫᱚ ᱵᱟᱝᱟ᱾ ᱦᱳᱭ᱾ ᱞᱮᱠᱤᱱ ᱡᱟᱦᱟᱸ ᱠᱚ ᱡᱩᱫᱤ ᱢᱮᱰᱤᱠᱮᱞ ᱨᱮ ᱵᱟᱠᱚ ᱵᱮᱥᱚᱜ ᱠᱟᱱᱟ, ᱮᱱᱠᱷᱟᱱ ᱫᱚ ᱡᱩᱫᱤ ᱥᱟᱹᱜᱟᱹᱭ ᱠᱚ ᱫᱚᱦᱚ ᱠᱮᱜᱼᱟ, ᱯᱟᱞᱮᱱ ᱟᱯᱮᱭᱤᱡ ᱟᱭᱳ ᱱᱚᱜᱼᱚᱭ ᱵᱮᱥ ᱮᱱ ᱫᱚ, ᱦᱳᱭ, ᱵᱮᱥ ᱩᱱᱟᱹᱜ ᱥᱤᱨᱤᱭᱟᱥ ᱤᱡ᱾ ᱦᱮᱸ᱾ ᱮᱱᱠᱷᱟᱱ ᱟᱯᱮ ᱚᱠᱟ ᱯᱮ ᱤᱫᱤᱭᱟ, ᱵᱟᱹᱨᱯᱟᱫᱟ? ᱦᱳᱭ, ᱵᱟᱹᱨᱯᱟᱫᱟ, ᱢᱟᱲᱟᱝ ᱨᱟᱭᱨᱚᱝᱯᱩᱨ, ᱚᱸᱰᱮ ᱠᱷᱚᱱᱟᱜ ᱛᱮ ᱵᱟᱹᱨᱯᱟᱫᱟ᱾ ᱵᱟᱹᱨᱯᱟᱫᱟ ᱰᱟᱠᱛᱚᱨ ᱠᱷᱟᱱᱟ ᱯᱮ ᱤᱫᱤ ᱞᱮᱫᱮᱭᱟ? ᱦᱳᱭ᱾ ᱨᱮᱯᱷᱟᱨ ᱞᱮᱫ ᱯᱮᱭᱟ ᱠᱚ? ᱦᱳᱭ, ᱨᱮᱯᱷᱟᱨ ᱞᱮᱫ ᱞᱮᱭᱟ ᱠᱚ᱾ ᱚᱸᱰᱮ ᱠᱷᱚᱱ ᱥᱤᱫᱷᱟᱹ ᱛᱟᱭᱚᱢ ᱱᱚᱰᱮ ᱤᱧ ᱴᱷᱮᱱ ᱯᱮ ᱦᱮᱡ ᱮᱱᱟ? ᱦᱳᱭ, ᱚᱸᱰᱮ ᱠᱷᱚᱱᱟᱜ ᱠᱷᱚᱵᱚᱨ ᱞᱮ ᱧᱟᱢ ᱠᱮᱜᱼᱟ, ᱵᱟᱝᱟ ᱚᱸᱰᱮ ᱱᱚᱝᱠᱟ ᱱᱚᱝᱠᱟ ᱨᱟᱱ ᱮᱢᱚᱜ ᱠᱟᱱᱟ ᱱᱚᱣᱟ ᱵᱤᱥᱚᱭ ᱛᱮ᱾ ᱵᱤᱥᱚᱭ ᱛᱮ᱾ ᱚᱠᱚᱭ ᱠᱷᱚᱵᱚᱨᱟᱫ ᱯᱮᱭᱟ? ᱩᱱᱤ ᱡᱟᱹᱱᱩᱢ ᱜᱷᱩᱴᱩ ᱨᱤᱱᱤᱡ ᱢᱟᱢᱚ ᱦᱚᱲ ᱢᱤᱫᱴᱟᱝ᱾ ᱢᱟᱢᱚ ᱦᱚᱲ ᱵᱟᱝ, ᱟᱪᱪᱷᱟ, ᱦᱮᱸ᱾ ᱦᱳᱭ᱾ ᱦᱳᱭ, ᱩᱱᱤ ᱦᱚᱸ ᱱᱚᱰᱮ ᱠᱷᱚᱱ ᱜᱮ ᱤᱭᱟᱹ ᱠᱟᱜᱼᱟᱭ, ᱜᱚᱲᱚᱢ ᱵᱩᱰᱷᱤ ᱦᱚᱲ᱾ ᱟᱠᱚᱭᱤᱡ ᱦᱚᱸᱭ ᱵᱮᱥ ᱮᱱᱟ ᱪᱮ? ᱦᱳᱭ, ᱵᱮᱥ ᱮᱱᱟᱭ ᱟᱠᱚᱭᱤᱡ ᱦᱚᱸ᱾ ᱦᱳᱭ, ᱦᱳᱭ, ᱟᱠᱚᱭᱤᱡ ᱦᱚᱸ ᱵᱮᱥ ᱮᱱᱟᱭ᱾ ᱦᱳᱭ, ᱩᱱᱤ ᱜᱮ ᱞᱟᱹᱭᱮᱜᱼᱟᱭ᱾ ᱦᱳᱭ᱾ ᱟᱨ ᱛᱟᱭᱚᱢ ᱡᱟᱦᱟᱸ ᱞᱮᱠᱟ ᱯᱮ ᱵᱟᱲᱟᱭ ᱠᱮᱜᱼᱟ, ᱚᱱᱠᱟ ᱯᱮ ᱦᱮᱡ ᱮᱱᱟ᱾ ᱦᱮᱡ ᱮᱱᱟ ᱯᱮ ᱯᱟᱪᱮ, ᱦᱮᱸ? ᱦᱳᱭ᱾ ᱦᱚᱸ᱾ ᱟᱨ ᱱᱤᱛᱚᱜ ᱱᱟᱯᱟᱭ ᱜᱮ, ᱢᱟᱱᱮ ᱦᱟᱢᱟᱞ ᱫᱚ ᱟᱞᱚᱯᱮ ᱠᱟᱹᱢᱤ ᱦᱚᱪᱚᱭᱟ, ᱦᱮᱸ ᱪᱮ? ᱦᱚᱸ, ᱱᱤᱛᱚᱜ ᱦᱟᱢᱟᱞ ᱠᱚᱫᱚ ᱵᱟᱝ, ᱟᱡ ᱫᱚ ᱚᱲᱟᱜ ᱨᱮᱜᱮ᱾ ᱚᱲᱟᱜ ᱨᱮᱜᱮ ᱛᱟᱦᱮᱱ ᱠᱟᱱᱟ, ᱦᱮᱸ ᱪᱮ? ᱦᱳᱭ᱾ ᱦᱚᱸ, ᱴᱷᱤᱠ ᱜᱮᱭᱟ, ᱵᱟᱹᱫᱽ ᱠᱟᱹᱢᱤ ᱠᱚᱦᱚᱸ ᱵᱟᱝᱟ, ᱪᱮᱫ ᱦᱚᱸ ᱵᱟᱝ᱾ ᱪᱮᱫ ᱦᱚᱸ ᱵᱟᱝ, ᱦᱮᱸ ᱪᱮ? ᱦᱳᱭ᱾ ᱦᱚᱸ, ᱴᱷᱤᱠ ᱜᱮᱭᱟ, ᱢᱟ ᱡᱚᱦᱟᱨ ᱜᱮ, ᱦᱮᱸ? ᱦᱚᱸ, ᱡᱚᱦᱟᱨ ᱜᱮ᱾ ᱦᱮᱸ᱾